ᱥᱟᱱᱟᱢ ᱠᱚ ᱡᱚᱦᱟᱨ, ᱤᱧ ᱜᱮ ᱨᱚᱵᱤ ᱦᱟᱸᱥᱫᱟ᱾ ᱛᱮᱦᱮᱧ ᱵᱚᱱ ᱥᱮᱴᱮᱨ ᱟᱠᱟᱱᱟ ᱨᱟᱭᱨᱚᱝᱯᱩᱨ, ᱡᱟᱦᱟᱱᱟᱜ ᱢᱟᱥᱟ ᱟᱨᱢᱤ ᱥᱟᱯᱲᱟᱣ ᱟᱠᱟᱫᱼᱟ᱾ ᱱᱚᱰᱮ ᱱᱟᱦᱟᱜ ᱧᱮᱞ ᱯᱮ ᱜᱮᱴ ᱴᱩᱜᱮᱫᱟᱨ, ᱟᱨ ᱱᱚᱰᱮ ᱜᱮ ᱱᱟᱦᱟᱜ ᱠᱚ ᱱᱮᱣᱛᱟ ᱟᱠᱟᱫ ᱵᱚᱱᱟ᱾ ᱟᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱠᱚ ᱫᱮᱠᱷᱟᱣ ᱵᱤᱱ᱾ ᱛᱟᱨᱯᱚᱨᱮ ᱟᱵᱚ ᱡᱟᱦᱟᱱᱟᱜ ᱢᱟᱥᱟ ᱟᱨᱢᱤ ᱯᱨᱮᱥᱤᱰᱮᱱᱴ ᱱᱟᱦᱟᱜ, ᱟᱨ ᱛᱮ ᱥᱟᱯᱲᱟᱣ ᱟᱠᱟᱫ ᱟᱵᱚ ᱥᱴᱩᱰᱮᱱᱴ ᱠᱚ ᱵᱟᱠᱷᱨᱟ ᱠᱚ ᱞᱟᱹᱜᱤᱫ᱾ ᱟᱫᱚ ᱛᱮᱦᱮᱧ ᱵᱚᱱ ᱥᱮᱴᱮᱨ ᱟᱠᱟᱱᱟ, ᱚᱱᱠᱟ ᱜᱮ ᱱᱟᱦᱟᱜ ᱟᱵᱚᱨᱮᱱ ᱢᱟᱨᱟᱝ ᱦᱚᱲ ᱠᱚ ᱢᱮᱱᱟᱜ ᱠᱚᱣᱟ, ᱱᱟᱛᱮ ᱯᱮᱲᱟ ᱠᱚ ᱢᱮᱱᱟᱜ ᱠᱚᱣᱟ, ᱩᱱᱠᱩ ᱵᱚ ᱠᱩᱞᱤ ᱠᱚᱣᱟ ᱱᱟᱦᱟᱜ᱾ ᱟᱨ ᱫᱮᱞᱟ ᱩᱱᱠᱩ ᱵᱚ ᱠᱩᱞᱤ ᱠᱚᱣᱟ᱾ ᱟᱹᱞᱤᱧ ᱫᱚ ᱨᱟᱢ ᱢᱩᱨᱢᱩ, ᱨᱟᱭᱨᱚᱝᱯᱩᱨ ᱴᱟᱣᱩᱱ ᱯᱨᱮᱥᱤᱰᱮᱱᱴ ᱟᱨ ᱢᱟᱥᱟ ᱟᱨᱢᱤ ᱠᱟᱹᱢᱤ ᱟᱠᱷᱲᱟ᱾ ᱟᱫᱚ ᱛᱮᱦᱮᱧ ᱪᱮᱫ ᱵᱟᱠᱷᱨᱟ ᱯᱮ ᱥᱟᱯᱲᱟᱣ ᱞᱮᱫᱼᱟ ᱱᱚᱣᱟ ᱢᱟᱥᱟ ᱟᱨᱢᱤ? ᱛᱮᱦᱮᱧ ᱫᱚ ᱱᱚᱣᱟ ᱫᱚ ᱯᱨᱚᱛᱮᱠ ᱵᱚᱨᱥᱚ ᱜᱮ ᱱᱚᱝᱠᱟ ᱟᱱᱩᱣᱟᱞ ᱢᱤᱴ ᱞᱮᱠᱟ ᱢᱤᱫᱴᱟᱝ ᱫᱩᱯᱲᱩᱵ ᱦᱩᱭᱩᱜ ᱠᱟᱱ ᱵᱟᱵᱚᱱ ᱜᱷᱟᱹᱴᱤ, ᱡᱟᱦᱟᱸ ᱥᱚᱵ ᱰᱤᱵᱷᱤᱡᱚᱱ ᱵᱷᱤᱛᱨᱤ ᱨᱮ ᱛᱟᱦᱮᱱ ᱠᱟᱱᱟ ᱠᱚᱞᱮᱡᱽ ᱠᱚ, ᱛᱚ ᱩᱱᱠᱩ ᱠᱚᱜᱮ ᱚᱠᱟ ᱞᱮᱠᱟ ᱵᱚᱱ ᱟᱨᱦᱚᱸ ᱢᱤᱫᱚᱜ ᱟᱵᱚᱱ᱾ ᱛᱮᱦᱮᱧ ᱡᱟᱦᱟᱸ ᱟᱵᱚᱣᱟᱜ ᱤᱭᱩᱱᱤᱴᱤ ᱛᱟᱵᱚᱱ ᱵᱟᱹᱭ ᱵᱟᱹᱭᱛᱮ ᱠᱚᱢ ᱫᱷᱟᱨᱟᱜ ᱠᱟᱱᱟ, ᱛᱚ ᱟᱞᱮ ᱟᱥᱟᱭᱟᱞᱮ ᱡᱮ ᱱᱚᱝᱠᱟ ᱟᱵᱚ ᱢᱤᱫᱴᱟᱝ ᱤᱭᱩᱱᱤᱴᱤ ᱵᱚ ᱵᱮᱱᱟᱣᱟ ᱟᱹᱫᱤᱵᱟᱹᱥᱤ ᱥᱚᱢᱟᱡᱽ ᱨᱮ, ᱡᱟᱦᱟᱸ ᱠᱤ ᱦᱤᱡᱩᱜ ᱠᱟᱱ ᱫᱤᱱ ᱨᱮ ᱡᱟᱦᱟᱸ ᱞᱮᱠᱟ ᱟᱵᱚᱣᱟᱜ ᱦᱚᱠ ᱟᱨ ᱚᱫᱷᱤᱠᱟᱨ ᱛᱮ ᱞᱟᱹᱲᱦᱟᱹᱭ ᱞᱟᱹᱜᱤᱫ ᱢᱤᱫ ᱦᱩᱭ ᱟᱵᱚᱱᱟ᱾ ᱛᱚ ᱚᱱᱟ ᱠᱷᱟᱹᱛᱤᱨ ᱯᱨᱚᱛᱮᱠ ᱠᱚᱞᱮᱡᱽ ᱠᱷᱚᱱ ᱱᱚᱝᱠᱟ ᱟᱹᱰᱤᱜᱟᱱ ᱜᱤᱫᱽᱨᱟᱹ ᱠᱚ ᱦᱮᱡ ᱥᱮᱴᱮᱨ ᱟᱠᱟᱱᱟ᱾ ᱟᱨ ᱱᱚᱣᱟ ᱫᱚ ᱱᱚᱣᱟ ᱠᱷᱟᱹᱛᱤᱨ ᱤᱭᱟᱹ ᱟᱠᱟᱱᱟ, ᱡᱮᱦᱮᱛᱩ ᱡᱚᱛᱚ ᱚᱠᱟ ᱞᱮᱠᱟ ᱵᱚᱱ ᱡᱩᱢᱤᱫᱚᱜᱼᱟ ᱵᱚᱱ, ᱟᱨ ᱜᱚᱴᱟ ᱢᱟ ᱢᱟᱥᱟ ᱥᱚᱝᱜᱚᱴᱷᱚᱱ ᱵᱟᱹᱱᱩᱜ ᱟᱹᱱᱤᱡ, ᱛᱚ ᱚᱱᱟ ᱠᱷᱟᱹᱛᱤᱨ ᱯᱨᱚᱛᱮᱠ ᱠᱚᱞᱮᱡᱽ ᱪᱟᱞᱟᱣ ᱠᱟᱛᱮ ᱤᱱᱵᱷᱟᱭᱤᱴ ᱦᱩᱭ ᱟᱠᱟᱱᱟ, ᱡᱩᱫᱤ ᱱᱚᱝᱠᱟᱱ ᱠᱟᱹᱢᱤ ᱨᱮ ᱟᱯᱮ ᱜᱚᱲᱚ ᱥᱚᱯᱚᱦᱚᱫ ᱯᱮ ᱮᱢᱚᱜᱼᱟ, ᱮᱱᱠᱷᱟᱱ ᱟᱨᱦᱚᱸ ᱱᱚᱣᱟ ᱠᱷᱚᱱ ᱵᱮᱥ ᱪᱮᱦᱨᱟ ᱵᱚᱱ ᱠᱟᱹᱢᱤ ᱫᱟᱲᱮᱭᱟᱜᱼᱟ᱾ ᱟᱨ ᱱᱚᱝᱠᱟ ᱜᱮ ᱢᱟᱨᱟᱝ ᱢᱟᱨᱟᱝ ᱟᱵᱚᱨᱮᱱ ᱡᱟᱦᱟᱸ ᱛᱤᱱᱟᱹᱜ ᱪᱟᱹᱠᱨᱤᱭᱟᱱ ᱦᱚᱲ ᱠᱚ ᱵᱟᱝ ᱢᱟᱨᱟᱝ ᱢᱟᱨᱟᱝ ᱯᱳᱥᱴ ᱨᱮ ᱡᱟᱦᱟᱸ ᱠᱚ ᱢᱮᱱᱟᱜ ᱠᱚᱣᱟ, ᱩᱱᱠᱩ ᱠᱚ ᱜᱮᱥᱴ ᱞᱮᱠᱟ ᱛᱮᱠᱚ ᱦᱮᱡ ᱞᱮᱱᱟ᱾ ᱟᱨ ᱩᱱᱠᱩ ᱠᱚ ᱟᱹᱰᱤ ᱱᱟᱯᱟᱭ ᱱᱟᱯᱟᱭ ᱠᱟᱛᱷᱟ ᱦᱚᱸᱠᱚ ᱞᱟᱹᱭ ᱥᱚᱫᱚᱨᱟᱫ ᱵᱚᱱᱟ ᱡᱮ ᱟᱵᱚ ᱥᱚᱝᱜᱚᱴᱷᱚᱱ ᱚᱠᱟ ᱞᱮᱠᱟᱛᱮ ᱠᱮᱴᱮᱡᱚᱜᱼᱟ, ᱚᱱᱟ ᱵᱟᱵᱚᱫ ᱛᱮ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱥᱚᱫᱚᱨ ᱠᱮᱜᱼᱟ᱾ ᱟᱨ ᱡᱟᱹᱥᱛᱤᱭᱟᱱ ᱠᱩᱥᱤ ᱠᱟᱛᱷᱟ ᱡᱮ ᱟᱵᱚ ᱡᱟᱦᱟᱸ ᱯᱷᱟᱣᱩᱱᱰᱟᱨ ᱢᱟᱥᱟ ᱨᱤᱱᱤᱡ ᱡᱮᱢᱚᱱ ᱠᱤᱱᱤᱡ ᱢᱟᱱᱮ ᱢᱤᱥᱮᱥ ᱩᱱᱠᱤᱱ ᱦᱮᱡ ᱞᱮᱱᱟ, ᱟᱨ ᱩᱱᱠᱤᱱᱤᱡ ᱢᱟᱨᱟᱝ ᱦᱚᱯᱚᱱ ᱢᱟ ᱦᱩᱰᱤᱧ ᱦᱚᱯᱚᱱ ᱠᱤᱱ ᱦᱮᱡ ᱞᱮᱱᱟ, ᱩᱱᱠᱤᱱ ᱦᱚᱸ ᱟᱹᱰᱤ ᱫᱟᱢᱟᱱ ᱠᱟᱛᱷᱟ ᱠᱤᱱ ᱞᱟᱹᱭ ᱥᱚᱫᱚᱨᱟᱫ ᱵᱚᱱᱟ ᱡᱮ ᱚᱠᱟ ᱞᱮᱠᱟ ᱛᱮ ᱢᱤᱫᱚᱜᱼᱟ᱾ ᱟᱨ ᱩᱱᱠᱤᱱ ᱦᱚᱸᱠᱤᱱ ᱡᱟᱦᱟᱸ ᱞᱮᱠᱟᱱ ᱜᱚᱲᱚ ᱜᱮ ᱡᱩᱫᱤ ᱟᱹᱞᱤᱧ ᱴᱷᱮᱱ ᱯᱮ ᱠᱷᱚᱡᱚᱜᱼᱟ, ᱟᱹᱞᱤᱧ ᱮᱢ ᱫᱟᱲᱮᱭᱟᱵᱮᱱ ᱢᱮᱱᱛᱮ ᱟᱞᱮ ᱵᱤᱥᱣᱟᱥ ᱢᱤᱫᱴᱟᱝ ᱠᱚ ᱮᱢᱟᱫ ᱞᱮᱭᱟ᱾ ᱟᱨ ᱱᱚᱝᱠᱟ ᱜᱮ ᱠᱟᱹᱢᱤ ᱡᱟᱦᱟᱸ ᱞᱮᱠᱟ ᱦᱩᱭᱩᱜ ᱠᱟᱱ ᱛᱟᱦᱮᱸ, ᱚᱱᱟ ᱠᱷᱚᱱ ᱟᱨᱦᱚᱸ ᱡᱟᱹᱥᱛᱤ ᱞᱮ ᱠᱟᱹᱢᱤᱭᱟ ᱢᱮᱱᱛᱮ ᱞᱮ ᱥᱚᱯᱚᱛᱮᱜᱼᱟ᱾ ᱫᱚ ᱥᱨᱤᱢᱚᱛᱤ ᱰᱤ ᱢᱤᱨᱩ ᱢᱟᱹᱡᱷᱤ, ᱢᱟᱥᱟ ᱡᱟᱦᱟᱸᱭ ᱵᱮᱨᱮᱫ ᱟᱠᱟᱫ, ᱩᱱᱠᱤᱱᱤᱡ ᱚᱨᱫᱷᱟᱝᱜᱤᱱᱤ, ᱫᱤᱠᱩ ᱦᱤᱥᱟᱹᱵ, ᱫᱤᱠᱩ ᱛᱤᱧ ᱨᱚᱲ ᱠᱮᱭᱟ, ᱢᱟᱱᱮ ᱟᱹᱠᱤᱱᱤᱡ ᱚᱲᱟᱜ ᱦᱚᱲ᱾ ᱛᱮᱦᱮᱧ ᱪᱮᱫ ᱵᱤᱱ ᱢᱮᱱᱟ, ᱟᱹᱵᱤᱱᱤᱡ ᱡᱟᱦᱟᱸᱭ ᱟᱫᱚ ᱟᱹᱞᱤᱧ ᱱᱚᱣᱟ ᱢᱮᱱ ᱨᱮᱭᱟᱜ ᱠᱟᱛᱷᱟ ᱫᱚ ᱟᱹᱰᱤ ᱟᱹᱰᱤ ᱠᱩᱥᱤ ᱡᱮ ᱱᱩᱠᱤᱱ ᱩᱱ ᱡᱚᱦᱚᱜ ᱨᱮ ᱱᱚᱣᱟ ᱠᱚ ᱫᱚᱨᱠᱟᱨᱚᱜᱼᱟ ᱢᱮᱱᱛᱮ ᱠᱤᱱ ᱵᱟᱲᱟᱭ ᱞᱮᱜᱼᱟ᱾ ᱟᱨ ᱱᱚᱣᱟ ᱩᱢᱩᱞ ᱨᱮ ᱩᱱᱟᱹᱜ ᱨᱟᱹᱥᱠᱟᱹ ᱨᱮ ᱢᱮᱱᱟᱜ ᱯᱮᱭᱟ, ᱠᱩᱥᱤ ᱨᱮ ᱢᱮᱱᱟᱜ ᱯᱮᱭᱟ, ᱟᱨ ᱱᱚᱣᱟ ᱛᱟᱞᱟᱨᱮ ᱡᱚᱛᱚ ᱯᱨᱚᱠᱟᱨ ᱛᱷᱩᱛᱤ, ᱢᱟᱱᱮ ᱨᱚᱲ ᱨᱚᱯᱚᱲ ᱦᱩᱭᱩᱜ ᱠᱟᱱᱟ, ᱜᱮᱭᱟᱱ ᱚᱜᱽᱜᱮᱭᱟᱱ ᱡᱚᱛᱚ ᱯᱮ ᱧᱟᱢᱮᱜᱼᱟ, ᱱᱚᱣᱟ ᱜᱮ ᱟᱹᱰᱤ ᱢᱟᱨᱟᱝ ᱠᱟᱛᱷᱟ᱾ ᱥᱟᱶᱛᱮ ᱱᱚᱣᱟ ᱡᱤᱱᱤᱥᱴᱟ ᱡᱩᱫᱤ ᱚᱠᱚᱭ ᱠᱚᱠᱚ ᱟᱸᱡᱚᱢᱮᱜᱼᱟ, ᱤᱧᱤᱧ ᱢᱮᱱᱟ, ᱡᱟᱦᱟᱸ ᱱᱚᱰᱮ ᱠᱷᱚᱱ ᱠᱚ ᱥᱮᱬᱟ ᱟᱠᱟᱱᱟ, ᱱᱚᱣᱟ ᱞᱟᱛᱟᱨ ᱨᱮᱠᱚ ᱥᱮᱬᱟ ᱟᱠᱟᱱᱟ, ᱱᱚᱣᱟ ᱛᱟᱞᱟ ᱨᱮ ᱢᱮᱱᱟᱜ ᱠᱚᱣᱟ, ᱩᱱᱠᱩ ᱡᱩᱫᱤ ᱦᱩᱱᱟᱹᱝ ᱱᱤᱛᱚᱜ ᱟᱯᱮ ᱚᱨᱜᱟᱱᱟᱭᱡᱮᱥᱚᱱ ᱟᱨᱦᱚᱸ ᱠᱤᱪᱷᱩ ᱦᱩᱱᱟᱹᱝ ᱠᱚ ᱥᱟᱦᱟᱡᱽᱡᱚ ᱯᱮᱭᱟ, ᱦᱳᱭᱛᱳ ᱟᱨ ᱠᱟᱹᱴᱤᱡ ᱵᱮᱥ ᱦᱚᱸᱯᱮ ᱠᱚᱨᱟᱣ ᱫᱟᱲᱮᱭᱟᱜᱼᱟ᱾ ᱟᱨ ᱢᱤᱫᱴᱮᱡ ᱠᱟᱛᱷᱟᱧ ᱢᱮᱱᱟ, ᱱᱚᱰᱮ ᱟᱹᱫᱤᱵᱟᱹᱥᱤ ᱯᱮ ᱚᱞ ᱟᱠᱟᱫ, ᱟᱫᱚ ᱟᱹᱫᱤᱵᱟᱹᱥᱤ ᱫᱚ ᱟᱵᱚ ᱥᱩᱢᱩᱝ ᱫᱚᱵᱚᱱ ᱵᱟᱝ ᱠᱟᱱᱟ, ᱠᱤᱱᱛᱩ ᱦᱳᱭᱛᱳ ᱛᱟᱦᱮᱸ ᱠᱟᱱ ᱜᱮᱭᱟ, ᱟᱹᱫᱤᱵᱟᱹᱥᱤ ᱱᱚᱣᱟ ᱡᱚᱛᱚ ᱛᱟᱦᱮᱸ ᱨᱮᱭᱟᱜ ᱠᱟᱛᱷᱟ, ᱡᱟᱦᱟᱸ ᱠᱟᱱ ᱜᱮ ᱟᱹᱫᱤᱵᱟᱹᱥᱤ ᱠᱟᱱᱟ, ᱱᱚᱣᱟ ᱫᱚ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱯᱮ ᱠᱚᱨᱟᱣ ᱟᱠᱟᱫ, ᱢᱟᱥᱟ ᱚᱱᱟ ᱟᱹᱰᱤ ᱵᱮᱥ ᱠᱟᱛᱷᱟ᱾ ᱱᱤᱛᱚᱜ ᱫᱚ ᱤᱧᱟᱹᱜ ᱩᱭᱦᱟᱹᱨ ᱫᱚ ᱱᱚᱣᱟᱧ ᱵᱩᱡᱷᱟᱹᱣᱟ, ᱦᱟᱹᱠᱩ ᱵᱚᱱ ᱜᱚᱡ ᱠᱚ ᱡᱚᱦᱚᱜ ᱡᱮᱛᱮ ᱵᱮᱲᱮ ᱢᱟᱨᱟᱝ ᱯᱩᱠᱷᱨᱤ ᱠᱷᱚᱱ ᱦᱩᱰᱤᱧ ᱫᱷᱟᱨᱟ ᱵᱚᱱ ᱰᱚᱰᱷᱟᱭ ᱛᱮᱵᱚᱱ ᱟᱸᱡᱮᱫ ᱟᱸᱡᱮᱫ ᱟᱨ ᱦᱟᱹᱠᱩ ᱵᱚᱱ ᱜᱚᱡ ᱠᱚᱣᱟ᱾ ᱟᱵᱚ ᱦᱚᱸ ᱯᱟᱞᱮ ᱚᱱᱠᱟ ᱜᱮ ᱵᱟᱹᱭ ᱵᱟᱹᱭ ᱛᱮᱵᱚᱱ ᱪᱷᱤᱢᱲᱤᱜ ᱠᱟᱱᱟ᱾ ᱟᱫᱚ ᱡᱟᱦᱟᱸᱧ ᱢᱮᱱᱟ, ᱡᱟᱦᱟᱸ ᱯᱮ ᱩᱭᱦᱟᱹᱨ ᱟᱠᱟᱫ, ᱟᱹᱰᱤ ᱱᱟᱯᱟᱭ ᱯᱮ ᱩᱭᱦᱟᱹᱨ ᱟᱠᱟᱫ, ᱟᱹᱰᱤ ᱠᱩᱥᱤ ᱯᱮ ᱩᱭᱦᱟᱹᱨ ᱟᱠᱟᱫ, ᱟᱹᱰᱤ ᱱᱟᱯᱟᱭ ᱯᱮ ᱩᱭᱦᱟᱹᱨ ᱟᱠᱟᱫ, ᱟᱹᱰᱤ ᱱᱟᱯᱟᱭ ᱜᱮᱯᱮ ᱠᱟᱹᱢᱤ ᱠᱟᱱᱟ᱾ ᱟᱨ ᱱᱚᱣᱟ ᱫᱚ ᱪᱮᱫ ᱞᱮᱠᱟᱨᱮ ᱟᱨ ᱠᱟᱹᱴᱤᱡ ᱡᱩᱢᱤᱫᱚᱜᱼᱟ, ᱟᱨ ᱠᱟᱹᱴᱤᱡ ᱪᱮᱦᱨᱟᱜᱼᱟ, ᱚᱱᱟᱜᱮ ᱟᱹᱰᱤ ᱵᱮᱥ ᱠᱟᱛᱷᱟ᱾ ᱟᱨᱦᱚᱸ ᱪᱮᱫ ᱤᱧ ᱢᱮᱱᱟ, ᱟᱯᱮ ᱩᱱᱟᱹᱜ ᱩᱱᱟᱹᱜ ᱜᱮᱭᱟᱱ ᱛᱟᱯᱮ ᱢᱮᱱᱟᱜᱼᱟ ᱟᱯᱮ ᱵᱷᱤᱛᱨᱤ ᱨᱮ, ᱩᱱᱟᱹᱜ ᱩᱱᱟᱹᱜ ᱥᱟᱨᱦᱟᱣ ᱯᱮ ᱨᱮᱦᱚᱸ ᱵᱟᱭ ᱪᱟᱵᱟᱜᱼᱟ, ᱩᱱᱟᱹᱜ ᱩᱱᱟᱹᱜ ᱥᱟᱱᱛᱤ ᱥᱨᱩᱝᱠᱷᱟ ᱢᱮᱱᱟᱜᱼᱟ, ᱩᱱᱟᱹᱜ ᱩᱱᱟᱹᱜ ᱡᱩᱢᱤᱫ ᱢᱮᱱᱟᱜ ᱯᱮ, ᱠᱤᱱᱛᱩ ᱟᱞᱮ ᱞᱮᱠᱟᱱ ᱚᱠᱚᱭ ᱠᱚᱪᱚᱝ ᱢᱮᱱᱟᱜ ᱞᱮ, ᱦᱚᱨ ᱩᱫᱩᱜ ᱦᱚᱲ ᱴᱷᱤᱠ ᱛᱮ ᱵᱟᱞᱮ ᱩᱫᱩᱜ ᱥᱮᱴᱮᱨ ᱫᱟᱲᱮᱭᱟᱯᱮ ᱠᱟᱱᱛᱮ ᱵᱟᱯᱮ ᱥᱮᱴᱮᱨ ᱫᱟᱲᱮᱭᱟᱜ ᱠᱟᱱᱟ ᱢᱮᱱᱛᱮ ᱤᱧ ᱫᱩᱧ ᱩᱭᱦᱟᱹᱨᱟ, ᱵᱟᱠᱷᱟᱱ ᱯᱮ ᱥᱮᱴᱮᱨ ᱟᱠᱟᱫ ᱨᱮᱦᱚᱸ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱢᱟᱥᱟᱝ ᱦᱮᱢᱵᱨᱚᱢ, ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱢᱟᱥᱟ ᱨᱤᱱᱤᱡ ᱵᱟᱢᱚᱱᱜᱷᱟᱴᱤ ᱥᱟᱫᱷᱟᱨᱚᱱ ᱥᱚᱢᱯᱟᱫᱚᱠ, ᱢᱮᱱᱠᱷᱟᱱ ᱡᱮᱱᱟᱨᱮᱞ ᱥᱮᱠᱨᱮᱴᱟᱨᱤ ᱞᱮᱠᱟᱛᱮ ᱢᱮᱱᱟᱜ ᱟᱠᱟᱫ ᱞᱤᱧᱟᱹ᱾ ᱛᱮᱦᱮᱧ ᱡᱟᱦᱟᱸ ᱛᱤᱱᱟᱹᱜ ᱜᱷᱟᱢᱟᱜᱷᱩᱲ ᱵᱷᱤᱲ ᱵᱚᱱ ᱧᱮᱞᱮᱜᱼᱟ, ᱱᱚᱣᱟ ᱵᱷᱤᱲ ᱫᱚ ᱢᱮᱱ ᱞᱮᱠᱷᱟᱱ ᱟᱵᱚ ᱟᱹᱫᱤᱵᱟᱹᱥᱤ ᱠᱚᱣᱟᱜ ᱡᱩᱢᱤᱫ ᱠᱟᱱᱟ, ᱟᱵᱚ ᱟᱹᱫᱤᱵᱟᱹᱥᱤ ᱨᱮᱱ ᱯᱟᱹᱴᱷᱩᱣᱟᱹ ᱠᱚᱲᱟ ᱠᱩᱲᱤ ᱠᱚᱣᱟᱜ ᱡᱩᱢᱤᱫ ᱠᱟᱱᱟ᱾ ᱯᱨᱚᱛᱮᱠ ᱵᱚᱨᱥᱚ ᱵᱟᱢᱚᱱᱜᱷᱟᱴᱤ ᱠᱚᱢᱤᱴᱤ ᱯᱟᱥᱴᱟ ᱥᱮᱫ ᱠᱷᱚᱱ, ᱢᱟᱥᱟ ᱠᱚᱢᱤᱴᱤ ᱯᱟᱥᱴᱟ ᱥᱮᱫ ᱠᱷᱚᱱ ᱢᱤᱫᱴᱤᱡ ᱱᱚᱝᱠᱟ ᱜᱮ ᱢᱤᱫᱴᱤᱡ ᱮᱱᱩᱣᱟᱞ ᱢᱤᱴ ᱦᱩᱭᱩᱜᱼᱟ, ᱱᱚᱝᱠᱟ ᱢᱤᱫᱴᱤᱡ ᱡᱩᱢᱤᱫ ᱯᱨᱳᱜᱨᱟᱢ ᱦᱩᱭᱩᱜᱼᱟ᱾ ᱟᱨ ᱱᱚᱣᱟ ᱯᱨᱳᱜᱨᱟᱢ ᱢᱟᱫᱽᱫᱷᱚᱢ ᱛᱮ ᱡᱚᱛᱚ ᱜᱤᱫᱽᱨᱟᱹ ᱠᱚᱵᱚᱱ ᱞᱟᱹᱭ ᱥᱮᱪᱮᱫ ᱟᱠᱚ ᱠᱟᱱᱟ ᱡᱮ ᱪᱮᱫ ᱞᱮᱠᱟᱨᱮ ᱟᱠᱚᱣᱟᱜ ᱟᱜᱟᱢ ᱫᱤᱱ ᱨᱮ ᱵᱮᱥ ᱚᱞ ᱯᱟᱲᱦᱟᱣ ᱠᱟᱛᱮᱫ ᱟᱠᱚᱣᱟᱜ ᱦᱚᱠ ᱞᱟᱹᱜᱤᱫ ᱠᱚ ᱞᱟᱹᱲᱦᱟᱹᱭ ᱫᱟᱲᱮᱭᱟᱜᱼᱟ, ᱵᱮᱥ ᱠᱚ ᱪᱟᱹᱠᱨᱤ ᱵᱟᱹᱠᱨᱤ ᱫᱟᱲᱮᱭᱟᱜᱼᱟ, ᱵᱮᱥ ᱠᱚ ᱨᱳᱡᱽᱜᱟᱨ ᱫᱟᱲᱮᱭᱟᱜᱼᱟ᱾ ᱚᱱᱟ ᱵᱟᱨᱮᱛᱮ ᱱᱚᱣᱟ ᱯᱨᱳᱜᱨᱟᱢ ᱟᱭᱳᱡᱚᱱᱚᱜ ᱠᱟᱱᱟ ᱯᱨᱚᱛᱮᱠ ᱵᱚᱨᱥᱚ ᱜᱮ᱾ ᱱᱚᱣᱟ ᱨᱮ ᱟᱹᱰᱤ ᱢᱟᱱᱛᱟᱱ ᱯᱮᱲᱟ ᱞᱮᱠᱟ ᱠᱚ ᱢᱮᱱᱟᱜ ᱠᱚᱣᱟ, ᱥᱟᱱᱛᱟᱲ ᱨᱟᱭᱴᱟᱨ ᱮᱥᱳᱥᱤᱭᱮᱥᱚᱱ ᱨᱮᱱ ᱩᱯᱚᱥᱚᱵᱷᱟᱯᱚᱛᱤ ᱛᱟᱹᱠᱤᱱ ᱦᱚᱸ ᱢᱮᱱᱟᱜ ᱠᱤᱱᱟ, ᱟᱹᱰᱤ ᱜᱟᱱ ᱥᱚᱝᱜᱚᱴᱷᱚᱱ ᱯᱟᱥᱴᱟ ᱨᱮᱱ ᱟᱵᱚᱨᱮᱱ ᱫᱟᱫᱟ ᱛᱟᱠᱚ ᱦᱚᱸᱠᱚ ᱥᱮᱴᱮᱨ ᱟᱠᱟᱱᱟ᱾ ᱚᱱᱟ ᱥᱟᱶᱛᱮ ᱱᱚᱣᱟ ᱢᱟᱥᱟ ᱯᱷᱟᱣᱩᱱᱰ ᱨᱮᱱ ᱟᱠᱚᱨᱮᱱ ᱚᱲᱟᱜ ᱦᱚᱲ ᱛᱟᱠᱚ ᱦᱚᱸᱠᱚ ᱥᱮᱴᱮᱨ ᱟᱠᱟᱱ ᱜᱮᱭᱟ᱾ ᱚᱱᱮ ᱚᱱᱟ ᱠᱚᱜᱮ ᱱᱚᱣᱟ ᱛᱮᱦᱮᱧᱟᱜ ᱯᱨᱳᱜᱨᱟᱢ ᱫᱚ ᱦᱩᱭᱩᱜ ᱠᱟᱱᱟ᱾ ᱤᱧ ᱫᱚ ᱜᱷᱟᱥᱤᱨᱟᱢ ᱥᱚᱨᱮᱱ, ᱨᱟᱩᱨᱠᱮᱞᱟ ᱠᱷᱚᱱᱤᱧ ᱦᱮᱡ ᱟᱠᱟᱱᱟ᱾ ᱚᱞ ᱤᱱᱰᱤᱭᱟ ᱟᱹᱫᱤᱵᱟᱹᱥᱤ ᱤᱱᱴᱮᱞᱮᱠᱪᱩᱣᱟᱞ ᱮᱥᱳᱥᱤᱭᱮᱥᱚᱱ ᱨᱤᱱᱤᱡ ᱡᱮᱱᱟᱨᱮᱞ ᱥᱮᱠᱨᱮᱴᱟᱨᱤ ᱟᱨ ᱠᱷᱮᱨᱣᱟᱲ ᱥᱴᱩᱰᱮᱱᱴᱥ ᱮᱥᱳᱥᱤᱭᱮᱥᱚᱱ ᱨᱤᱱᱤᱡ ᱦᱚᱸ ᱟᱰᱵᱷᱟᱭᱡᱟᱨ ᱜᱮ᱾ ᱛᱚ ᱛᱮᱦᱮᱧ ᱱᱚᱰᱮ ᱠᱚᱱᱯᱷᱟᱨᱮᱱᱥ ᱪᱟᱹᱞᱩ ᱟᱠᱟᱱᱟ, ᱱᱩᱠᱩ ᱢᱟᱥᱟ ᱥᱴᱩᱰᱮᱱᱴᱥ ᱠᱚᱣᱟᱜ ᱢᱤᱫᱴᱟᱝ ᱟᱱᱩᱣᱟᱞ ᱢᱤᱴ᱾ ᱛᱚ ᱱᱚᱰᱮ ᱨᱟᱹᱥᱠᱟᱹ ᱛᱤᱧ ᱥᱮᱴᱮᱨ ᱟᱠᱟᱱᱟ᱾ ᱢᱤᱫᱴᱟᱝ ᱢᱮᱱ ᱯᱚᱨᱯᱚᱡᱽ ᱥᱟᱵ ᱠᱟᱛᱮᱧ ᱦᱮᱡ ᱟᱠᱟᱱᱟ ᱤᱧ ᱫᱚ, ᱡᱟᱦᱟᱸ ᱡᱮ ᱥᱟᱱᱛᱟᱲᱤ ᱪᱤᱠᱤ ᱱᱟᱦᱟᱜ ᱢᱮᱱᱟᱜᱼᱟ, ᱚᱞ ᱪᱤᱠᱤ, ᱚᱱᱟ ᱡᱟᱦᱟᱸ ᱜᱩᱜᱩᱞ ᱨᱮ ᱚᱱᱟ ᱯᱷᱚᱱᱴ ᱚᱱᱟ ᱵᱟᱭ ᱰᱤᱡᱟᱭᱤᱱ ᱟᱠᱟᱱᱟ, ᱡᱟᱦᱟᱸ ᱡᱮ ᱟᱵᱚ ᱤᱱᱴᱟᱨᱱᱮᱴ ᱨᱮ ᱠᱤᱵᱳᱨᱰ ᱵᱟᱵᱚᱱ ᱴᱟᱭᱤᱯ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱛᱮ ᱯᱩᱱᱮ ᱨᱮᱱ ᱛᱤᱱᱟᱹᱜ ᱥᱚᱯᱷᱴᱣᱮᱭᱟᱨ ᱤᱧᱡᱤᱱᱤᱭᱟᱨ ᱠᱚ, ᱩᱱᱠᱩ ᱠᱚ ᱪᱷᱩᱴᱟᱹᱣ ᱟᱠᱟᱱᱟ ᱟᱵᱚ ᱠᱚ ᱜᱚᱲᱚ ᱞᱟᱹᱜᱤᱫ ᱛᱮ᱾ ᱟᱵᱚᱣᱟᱜ ᱜᱮ ᱛᱟᱵᱚᱱ ᱠᱚᱱᱥᱴᱤᱴᱤᱭᱩᱥᱚᱱ ᱨᱮ ᱮᱦᱚᱵ ᱨᱮᱭᱟᱜ ᱞᱮᱝᱜᱩᱭᱮᱡᱽ ᱡᱟᱦᱟᱸ ᱥᱚᱨᱠᱟᱨ, ᱵᱷᱟᱨᱚᱛ ᱥᱚᱨᱠᱟᱨᱮ ᱦᱟᱛᱟᱣ ᱟᱠᱟᱫᱼᱟ ᱰᱤᱥᱮᱢᱵᱚᱨ 22, 2003 ᱠᱷᱚᱱ᱾ ᱛᱚ ᱟᱵᱚ ᱠᱷᱚᱱ ᱢᱟᱲᱟᱝ ᱨᱮᱠᱚ ᱞᱟᱦᱟ ᱜᱚᱫ ᱮᱱᱟ ᱱᱩᱠᱩ ᱡᱟᱦᱟᱸᱭ ᱠᱩᱭ ᱠᱚ ᱦᱩᱭᱮᱱᱟ, ᱥᱚᱣᱨᱟ ᱠᱚ ᱟᱨ ᱵᱷᱩᱢᱤᱡᱽ ᱠᱚ, ᱱᱩᱠᱩᱣᱟᱜ ᱠᱚ ᱥᱚᱯᱷᱴᱣᱮᱭᱟᱨ ᱰᱮᱵᱷᱞᱚᱯ ᱮᱱᱟ᱾ ᱤᱠᱷᱟᱹᱱ ᱚᱞ ᱪᱤᱠᱤ ᱯᱷᱚᱱᱴ ᱫᱚ ᱡᱟᱦᱟᱸ ᱜᱨᱟᱯᱷᱤᱠᱥ ᱠᱚᱱᱴᱮᱠᱥᱴ ᱛᱮ ᱵᱮᱱᱟᱣ ᱟᱠᱟᱱᱟ, ᱚᱱᱟ ᱤᱢᱮᱡᱽ ᱜᱮ, ᱚᱱᱟ ᱨᱮᱫᱚ ᱢᱤᱫ ᱯᱷᱤᱭᱩᱪᱟᱨ ᱨᱮ ᱠᱚᱨᱚᱯᱴ ᱫᱟᱲᱮᱭᱟᱜᱼᱟ ᱟᱨ ᱯᱟᱭᱨᱮᱴ ᱦᱚᱸ ᱦᱩᱭ ᱫᱟᱲᱮᱭᱟᱜᱼᱟ᱾ ᱛᱚ ᱚᱱᱟ ᱥᱚᱨᱵᱷᱟᱭᱵᱟᱞ ᱞᱟᱹᱜᱤᱫ ᱛᱮ ᱢᱤᱫᱴᱟᱝ IT based Santali language software ᱚᱱᱟ ᱰᱮᱵᱷᱞᱚᱯ ᱛᱮ ᱦᱩᱭᱩᱜᱼᱟ, ᱡᱟᱦᱟᱸ ᱡᱮ ᱢᱳᱨ ᱫᱮᱱ 2 ᱠᱨᱳᱨᱥ ᱠᱷᱚᱨᱪᱟ ᱦᱩᱭ ᱫᱟᱲᱮᱭᱟᱜᱼᱟ, ᱡᱟᱦᱟᱸ ᱡᱮ ᱟᱵᱚ ᱫᱚ ᱟᱹᱫᱤᱵᱟᱹᱥᱤ ᱠᱷᱚᱱᱟᱜ ᱟᱯᱷᱳᱨᱰ ᱢᱩᱥᱠᱤᱞ ᱜᱮᱭᱟ᱾ ᱟᱫᱚ ᱜᱚᱵᱷᱚᱨᱱᱢᱮᱱᱴ ᱚᱯᱷ ᱳᱰᱤᱥᱟ ᱚᱱᱟ ᱵᱚᱱ ᱚᱞᱟᱭ ᱠᱟᱱᱟ ᱟᱨ ᱩᱱᱠᱩ ᱦᱚᱸᱠᱚ ᱮᱥᱩᱨᱮᱱᱥ ᱠᱚ ᱮᱢ ᱟᱠᱟᱫᱼᱟ, ᱟᱯᱮ ᱠᱚᱢᱤᱭᱩᱱᱤᱴᱤ ᱯᱟᱦᱴᱟ ᱠᱷᱚᱱ ᱨᱤᱠᱩᱭᱮᱥᱴ ᱯᱮ ᱦᱮᱡ ᱞᱮᱱᱠᱷᱟᱱ ᱣᱤ ᱢᱮ ᱠᱚᱱᱥᱤᱰᱟᱨ᱾ ᱛᱚ ᱚᱱᱟ ᱠᱷᱟᱹᱛᱤᱨ ᱦᱮᱡ ᱟᱠᱟᱱᱟ, ᱠᱤᱪᱷᱩ ᱥᱤᱜᱽᱱᱮᱴᱚᱨᱤ, 100 ᱦᱚᱲ ᱜᱟᱱ ᱥᱤᱜᱽᱱᱮᱪᱟᱨ ᱧᱟᱢ ᱠᱟᱛᱮᱧ ᱵᱷᱮᱡᱟᱭᱟ᱾ ᱚᱱᱟ ᱠᱷᱟᱹᱛᱤᱨ ᱦᱮᱡ ᱟᱠᱟᱱᱟ᱾ ᱡᱮ ᱟᱹᱰᱤ ᱟᱹᱰᱤ ᱥᱟᱨᱦᱟᱣ ᱥᱴᱩᱰᱮᱱᱴᱥ ᱠᱚ, ᱟᱜᱟᱢ ᱫᱤᱱ ᱨᱮᱠᱚ ᱯᱨᱚᱥᱯᱚᱨ ᱢᱟᱠᱚ᱾ ᱥᱟᱨᱦᱟᱣ᱾